ᱥᱟᱱᱟᱢ ᱠᱚ ᱵᱟᱰᱟᱭᱟᱵᱚᱱ, ᱦᱟᱞᱮ ᱜᱮ ᱦᱩᱭ ᱥᱟᱹᱛ ᱮᱱᱟ ᱞᱳᱠᱥᱚᱵᱷᱟ ᱵᱟᱪᱷᱱᱟᱣ᱾ ᱟᱨ ᱱᱚᱣᱟ ᱞᱳᱠᱥᱚᱵᱷᱟ ᱵᱟᱪᱷᱱᱟᱣ ᱡᱷᱟᱲᱜᱨᱟᱢ ᱞᱳᱠᱥᱚᱵᱷᱟ ᱠᱮᱱᱫᱨᱚ ᱠᱷᱚᱱ ᱡᱤᱛᱠᱟᱹᱨ ᱮᱱᱟᱭ ᱢᱟᱱᱚᱛᱟᱱ ᱠᱟᱞᱤᱯᱚᱫᱚ ᱥᱚᱨᱮᱱ ᱥᱮ ᱠᱷᱮᱨᱣᱟᱞ ᱥᱚᱨᱮᱱ᱾ ᱛᱮᱦᱮᱧ ᱧᱟᱢ ᱟᱠᱟᱫᱮᱭᱟᱵᱚᱱ, ᱩᱱᱤᱜᱮ ᱛᱮᱦᱮᱧ ᱚᱱᱟ ᱨᱮᱱᱟᱜ ᱢᱤᱫ ᱵᱟᱨ ᱠᱟᱛᱷᱟ ᱠᱩᱞᱤ ᱨᱮᱱᱟᱜ ᱵᱚᱱ ᱨᱤᱠᱟᱹᱭᱟ᱾ ᱡᱚᱦᱟᱨ ᱜᱚᱢᱠᱮ, ᱴᱨᱟᱭᱤᱵᱽ ᱴᱤᱵᱷᱤ ᱨᱮ᱾ ᱦᱮᱸ, ᱡᱚᱦᱟᱨ᱾ ᱴᱨᱟᱭᱤᱵᱽ ᱴᱤᱵᱷᱤ ᱨᱮᱱ ᱥᱟᱱᱟᱢ ᱠᱚᱜᱮ, ᱠᱟᱹᱢᱤᱭᱟᱹ ᱠᱚᱴᱷᱮᱱ ᱤᱧ ᱦᱚᱸ ᱡᱚᱦᱟᱨ, ᱞᱟᱥᱟᱲᱦᱮᱫ ᱡᱚᱦᱟᱨᱤᱧ ᱪᱟᱞ ᱟᱯᱮ ᱠᱟᱱᱟ᱾ ᱛᱮᱦᱮᱧ ᱯᱚᱫᱽᱢᱚᱥᱨᱤ ᱥᱟᱶᱛᱮ ᱵᱚᱝᱜᱚ ᱵᱤᱵᱷᱩᱥᱚᱱ, ᱚᱸᱰᱮ ᱠᱷᱚᱱ ᱛᱮᱦᱮᱧ ᱯᱟᱨᱞᱟᱢᱮᱱᱴ ᱨᱤᱱᱤᱡ ᱢᱤᱫᱴᱤᱡ ᱢᱮᱢᱵᱟᱨ ᱦᱤᱥᱟᱹᱵ ᱛᱮ ᱵᱟᱪᱷᱱᱟᱣ ᱮᱱᱟ, ᱪᱮᱫ ᱞᱮᱠᱟ ᱟᱹᱭᱠᱟᱹᱣᱮᱫ ᱛᱟᱵᱚᱱ? ᱟᱫᱚ ᱟᱹᱭᱠᱟᱹᱣ ᱢᱟᱛᱚ ᱱᱟᱯᱟᱭ ᱜᱤᱧ ᱟᱹᱭᱠᱟᱹᱣ ᱮᱫᱟ, ᱪᱮᱫᱟᱜ ᱥᱮ ᱟᱵᱚᱭᱤᱡ ᱯᱟᱹᱨᱥᱤ ᱥᱤᱧ ᱪᱟᱸᱫᱳ ᱜᱩᱨᱩ ᱜᱚᱢᱠᱮ ᱞᱟᱹᱭ ᱦᱚᱴᱚ ᱟᱠᱟᱫᱟᱭ, ᱡᱟᱦᱟᱸ ᱠᱟᱹᱢᱤ ᱞᱟᱹᱜᱤᱫ ᱢᱚᱱᱮ ᱢᱮᱱᱟᱜ ᱛᱟᱢᱟ, ᱠᱟᱹᱢᱤ ᱦᱚᱫ ᱢᱮ ᱞᱚᱜᱚᱱ, ᱟᱞᱚᱢ ᱦᱟᱹᱯᱤ ᱠᱟᱜᱼᱟ᱾ ᱱᱚᱜᱼᱚᱭ ᱡᱮ ᱩᱱᱤ ᱫᱟᱱᱟᱝ ᱠᱷᱚᱱ ᱜᱮ ᱢᱤᱫᱴᱟᱝ ᱩᱫᱽᱜᱟᱹᱣ ᱫᱟᱲᱮ ᱪᱟᱞ ᱦᱚᱴᱚ ᱟᱠᱟᱫᱟᱭ, ᱚᱱᱟ ᱞᱟᱹᱜᱤᱫ ᱛᱮᱜᱮ ᱟᱫᱚ ᱯᱚᱫᱽᱢᱚᱥᱨᱤ ᱦᱚᱸᱧ ᱧᱟᱢ ᱟᱠᱟᱫᱟ, ᱵᱚᱝᱜᱚ ᱵᱤᱵᱷᱩᱥᱚᱱ ᱦᱚᱸᱧ ᱧᱟᱢ ᱟᱠᱟᱫᱟ, ᱥᱮ ᱥᱟᱦᱤᱛᱛᱚ ᱮᱠᱟᱰᱮᱢᱤ ᱥᱤᱨᱯᱟᱹ ᱠᱚᱦᱚᱸᱧ ᱧᱟᱢ ᱟᱠᱟᱫᱟ, ᱥᱮ ᱟᱨᱦᱚᱸ ᱟᱹᱛᱷᱟᱹᱱ ᱥᱤᱨᱯᱟᱹ ᱜᱤᱧ ᱧᱟᱢ ᱟᱠᱟᱫᱟ᱾ ᱟᱫᱚ ᱚᱱᱟ ᱥᱤᱨᱯᱟᱹ ᱠᱚ ᱧᱟᱢ ᱟᱠᱟᱫᱟᱹᱧ ᱡᱮ ᱟᱵᱚᱣᱟᱜ ᱥᱟᱶᱛᱟ ᱨᱮ ᱢᱤᱫᱴᱟᱝ ᱚᱥᱟᱢᱵᱷᱮᱲ ᱢᱤᱫᱴᱟᱝ ᱮᱱᱮᱢ, ᱟᱵᱚᱣᱟᱜ ᱡᱟᱹᱛ ᱫᱷᱚᱨᱚᱢ ᱥᱟᱶᱛᱟ ᱥᱟᱶᱦᱮᱫ ᱦᱟᱨᱟᱵᱩᱨᱩ ᱞᱟᱹᱜᱤᱫ ᱛᱮ ᱡᱤᱭᱚᱱ ᱵᱷᱳᱨ ᱤᱧ ᱟᱞᱟᱭ ᱟᱠᱟᱱᱟ᱾ ᱡᱮᱢᱚᱱ ᱟᱵᱚᱭᱤᱡ ᱯᱟᱹᱨᱥᱤ ᱥᱤᱧ ᱪᱟᱸᱫᱳᱭ ᱟᱞᱟᱭ ᱞᱮᱱᱟᱭ, ᱩᱱᱤᱭᱟᱜ ᱛᱟᱲᱟᱢ ᱰᱟᱦᱟᱨ ᱜᱮ ᱫᱤᱥᱟᱹ ᱠᱟᱛᱮ ᱛᱮᱦᱮᱧ ᱡᱷᱟᱲᱜᱨᱟᱢ ᱞᱳᱠᱥᱚᱵᱷᱟ ᱠᱮᱱᱫᱨᱚ ᱠᱷᱚᱱ ᱫᱟᱲᱮ ᱠᱟᱛᱮ ᱫᱤᱞᱞᱤ ᱨᱮᱱᱟᱜ ᱯᱟᱨᱞᱟᱢᱮᱱᱴ ᱨᱤᱧ ᱪᱟᱞᱟᱜ ᱠᱟᱱᱟ᱾ ᱟᱨ ᱟᱹᱰᱤ ᱨᱟᱹᱥᱠᱟᱹ ᱜᱤᱧ ᱟᱴᱠᱟᱨ ᱮᱫᱟ᱾ ᱟᱨ ᱱᱚᱣᱟ ᱨᱟᱹᱥᱠᱟᱹ ᱫᱚ ᱱᱚᱣᱟ ᱠᱷᱟᱹᱛᱤᱨ ᱛᱤᱧ ᱟᱴᱠᱟᱨ ᱮᱫᱟ ᱡᱮ ᱟᱹᱰᱤ ᱫᱤᱱ ᱛᱟᱭᱚᱢ ᱯᱚᱱᱰᱤᱛ ᱨᱚᱜᱷᱩᱱᱟᱛᱷ ᱢᱩᱨᱢᱩ ᱡᱮᱨᱚᱠᱚᱢ ᱵᱷᱟᱨᱚᱛ ᱫᱤᱥᱚᱢ ᱨᱮᱱ ᱥᱟᱱᱛᱟᱲ ᱠᱚ ᱫᱤᱥ ᱦᱩᱫᱤᱥᱮ ᱪᱟᱞᱟᱫ ᱠᱚ ᱛᱟᱦᱮᱸᱫ ᱩᱱᱤ ᱯᱟᱹᱨᱥᱤ ᱥᱤᱧ ᱪᱟᱸᱫᱳ, ᱟᱫᱚ ᱤᱧ ᱦᱚᱸ ᱡᱟᱹᱱᱤᱡ ᱩᱭᱦᱟᱹᱨ ᱮᱫᱟᱹᱧ ᱡᱮ ᱜᱩᱨᱩ ᱜᱚᱢᱠᱮ ᱡᱟᱹᱱᱤᱡ ᱛᱷᱩᱢ ᱫᱟᱲᱮ ᱪᱟᱞᱟᱹᱧ ᱠᱟᱱᱟᱭ ᱡᱮ ᱟᱵᱚᱣᱟᱜ ᱡᱟᱦᱟᱸ ᱜᱩᱨᱩ ᱜᱚᱢᱠᱮᱭᱟᱜ ᱡᱟᱦᱟᱸ ᱛᱤᱱᱟᱹᱜ ᱥᱟᱨᱮᱡ ᱠᱟᱹᱢᱤ ᱠᱚ ᱛᱟᱦᱮᱸ ᱠᱟᱱᱟ, ᱚᱱᱟ ᱠᱚ ᱠᱩᱲᱟᱹᱣ ᱨᱮᱱᱟᱜ ᱥᱮ ᱥᱟᱹᱛ ᱨᱮᱱᱟᱜ ᱢᱤᱫᱴᱟᱝ ᱚᱠᱛᱚ ᱥᱮᱴᱮᱨ ᱟᱠᱟᱱᱟ᱾ ᱚᱱᱟᱛᱮ ᱟᱺᱜᱤᱵᱷᱟᱨ ᱜᱚᱜ ᱠᱟᱛᱮ ᱜᱮ ᱛᱮᱦᱮᱧ ᱫᱤᱞᱞᱤ ᱛᱤᱧ ᱪᱟᱞᱟᱜ ᱠᱟᱱᱟ, ᱦᱟᱣᱩᱥ ᱚᱯᱷ ᱯᱟᱨᱞᱟᱢᱮᱱᱴ᱾ ᱚᱱᱟᱛᱮ ᱟᱹᱰᱤ ᱨᱟᱹᱥᱠᱟᱹ ᱜᱤᱧ ᱟᱴᱠᱟᱨ ᱮᱫᱟ᱾ ᱱᱚᱣᱟ ᱡᱷᱟᱲᱜᱨᱟᱢ ᱞᱳᱠᱥᱚᱵᱷᱟ ᱨᱮᱱ ᱦᱟᱯᱮᱱ ᱫᱤᱱ ᱨᱮ ᱟᱢᱟᱜ ᱯᱳᱭᱞᱳ ᱠᱟᱹᱢᱤ ᱥᱮ ᱪᱮᱫ ᱩᱭᱦᱟᱹᱨ ᱟᱹᱪᱩᱨ ᱢᱮᱱᱟᱜ ᱠᱚᱣᱟ ᱱᱚᱣᱟ ᱠᱚ ᱦᱚᱲ ᱦᱚᱯᱚᱱ ᱠᱚ ᱞᱟᱹᱜᱤᱫ? ᱟᱨ ᱱᱚᱰᱮ ᱡᱷᱟᱲᱜᱨᱟᱢ ᱡᱟᱦᱟᱸ ᱞᱳᱠᱥᱚᱵᱷᱟ ᱨᱮᱱ ᱡᱟᱦᱟᱸ ᱛᱤᱱᱟᱹᱜ ᱜᱮ ᱟᱵᱚ ᱟᱹᱫᱤᱵᱟᱹᱥᱤ ᱥᱮ ᱞᱟᱛᱟᱨ ᱜᱟᱛᱟᱠ ᱨᱮᱱ ᱦᱚᱲ ᱥᱮ ᱠᱷᱮᱨᱣᱟᱞ ᱠᱚ ᱡᱟᱦᱟᱸᱭ ᱠᱚ ᱢᱮᱱᱟᱜ ᱠᱚᱣᱟ, ᱩᱱᱠᱩ ᱥᱟᱱᱟᱢ ᱠᱚ ᱫᱤᱥᱟᱹ ᱠᱟᱛᱮ ᱜᱮ ᱯᱳᱭᱞᱳ ᱛᱮ ᱟᱹᱰᱤ ᱫᱤᱱ ᱠᱷᱚᱱ ᱜᱮ ᱤᱧᱟᱹᱜ ᱚᱞ ᱵᱤᱞ ᱛᱟᱞᱟᱛᱮ, ᱚᱱᱚᱬᱦᱮ ᱛᱟᱞᱟᱛᱮ, ᱠᱟᱹᱦᱱᱤ ᱛᱟᱞᱟᱛᱮ, ᱜᱟᱭᱟᱱ ᱛᱟᱞᱟᱛᱮ ᱤᱧ ᱚᱞ ᱥᱚᱫᱚᱨ ᱟᱠᱟᱫᱟᱹᱧ ᱡᱮ ᱟᱵᱚᱣᱟᱜ ᱦᱟᱯᱲᱟᱢ ᱠᱚᱣᱟᱜ ᱪᱟᱞ, ᱡᱟᱦᱟᱸ ᱥᱟᱢᱟᱱᱚᱢ ᱵᱟᱨᱟᱠ ᱥᱟᱶᱛᱟ, ᱚᱱᱟ ᱥᱟᱶᱛᱟ ᱛᱮᱦᱮᱧ ᱚᱱᱠᱟ ᱨᱚᱠᱚᱢ ᱵᱟᱵᱚᱱ ᱥᱮᱯᱮᱧ ᱫᱚᱦᱚ ᱫᱟᱲᱮᱭᱟᱜ ᱠᱟᱱᱟ᱾ ᱱᱤᱛᱚᱜ ᱫᱚ ᱱᱟᱥᱮᱱᱟᱜ ᱟᱹᱰᱤ ᱩᱛᱟᱹᱨ ᱜᱮ ᱵᱚᱠᱚᱞ ᱵᱚᱰᱮ ᱜᱚᱫ ᱟᱠᱟᱱᱟ᱾ ᱚᱱᱟ ᱥᱟᱶᱛᱟ ᱨᱤᱯᱷᱚᱨᱢ ᱦᱩᱭᱩᱜ ᱛᱟᱵᱚᱱᱟ᱾ ᱟᱨ ᱵᱟᱹᱲᱛᱤ ᱠᱟᱛᱮ ᱧᱮᱞ ᱟᱠᱟᱫᱟ ᱵᱚᱱ, ᱟᱵᱚ ᱫᱚ ᱥᱮᱪᱮᱫ ᱥᱮᱫ ᱛᱮᱫᱚ ᱵᱚᱱ ᱛᱟᱭᱚᱢ ᱜᱚᱫ ᱟᱠᱟᱱᱟ᱾ ᱚᱱᱟ ᱥᱮᱪᱮᱫ ᱥᱮᱫ ᱛᱮ ᱟᱵᱚᱨᱮᱱ ᱢᱟᱹᱭ ᱵᱟᱹᱵᱩ ᱠᱚ ᱪᱮᱴᱷᱟᱜ ᱢᱟᱠᱚ, ᱟᱨ ᱥᱟᱶᱛᱮ ᱟᱵᱚᱣᱟᱜ ᱥᱟᱶᱛᱟ ᱨᱮ ᱡᱟᱦᱟᱸ ᱛᱤᱱᱟᱹᱜ ᱦᱟᱺᱰᱤ ᱯᱟᱹᱣᱨᱟᱹ ᱢᱮᱱᱟᱜ ᱛᱟᱵᱚᱱᱟ, ᱟᱹᱛᱷᱟᱹᱲᱤ ᱡᱟᱦᱟᱸ ᱦᱟᱺᱰᱤ ᱯᱟᱹᱣᱨᱟᱹ, ᱱᱚᱣᱟ ᱠᱚ ᱵᱟᱹᱭ ᱵᱟᱹᱭ ᱛᱮ ᱦᱟᱹᱯᱤᱫ ᱦᱩᱭᱩᱜ ᱛᱟᱵᱚᱱᱟ᱾ ᱟᱹᱛᱷᱟᱹᱲᱤ ᱫᱚ ᱵᱟᱵᱚᱱ ᱧᱩᱭᱟ᱾ ᱟᱵᱚᱣᱟᱜ ᱥᱮᱨᱣᱟ ᱨᱮᱱᱟᱜ ᱡᱟ ᱢᱮᱱᱟᱜ ᱛᱟᱵᱚᱱᱟ, ᱟᱵᱚᱣᱟᱜ ᱥᱟᱶᱛᱟ ᱥᱮᱨᱣᱟ ᱨᱮ ᱡᱟᱦᱟᱸ ᱠᱚ ᱦᱟᱯᱲᱟᱢ ᱠᱚᱠᱚ ᱪᱟᱹᱞᱩ ᱦᱚᱴᱚ ᱠᱟᱫᱟ ᱥᱮᱠᱚ ᱟᱵᱚ ᱥᱟᱶᱛᱟ ᱨᱮᱱᱟᱜ ᱢᱟᱹᱱ ᱵᱟᱧᱪᱟᱣ ᱞᱟᱹᱜᱤᱫ ᱛᱮᱠᱚ ᱫᱚᱦᱚ ᱦᱚᱴᱚ ᱠᱟᱫᱟ, ᱚᱱᱠᱟ ᱞᱮᱠᱟᱜᱮ ᱵᱮᱵᱚᱦᱟᱨ ᱠᱟᱛᱮ ᱟᱹᱛᱷᱟᱹᱲᱤ ᱠᱚᱫᱚ ᱵᱟᱹᱭ ᱵᱟᱹᱭ ᱛᱮ ᱦᱟᱹᱯᱤᱫ ᱦᱩᱭᱩᱜᱼᱟ᱾ ᱟᱨ ᱥᱟᱶᱛᱮ ᱱᱚᱜᱼᱚᱭ ᱛᱚ ᱟᱵᱚ ᱵᱚᱱ ᱧᱮᱞ ᱮᱫᱟ ᱡᱮ ᱟᱵᱚᱨᱮᱱ ᱠᱷᱮᱨᱣᱟᱞ ᱥᱟᱶᱛᱟ ᱨᱮᱱ ᱢᱟᱱᱣᱟ ᱠᱚᱫᱚ ᱱᱤᱛ ᱦᱚᱸ ᱡᱟᱦᱟᱸ ᱢᱟᱹᱡᱷᱤ ᱯᱟᱨᱜᱟᱱᱟ ᱢᱚᱦᱚᱞ ᱠᱚ ᱢᱮᱱᱟᱜ ᱛᱟᱵᱚᱱᱟ ᱥᱮ ᱮᱴᱟᱜ ᱮᱴᱟᱜ ᱜᱟᱶᱛᱟ ᱠᱚ ᱢᱮᱱᱟᱜ ᱛᱟᱵᱚᱱᱟ, ᱱᱩᱠᱩ ᱫᱚᱵᱚᱱ ᱧᱮᱞ ᱮᱫᱟ ᱡᱮ ᱢᱟᱹᱡᱷᱤ ᱯᱟᱨᱜᱟᱱᱟ ᱢᱚᱦᱚᱞ ᱠᱚ ᱢᱮᱱᱟᱜ ᱠᱚ ᱨᱮᱦᱚᱸ ᱥᱟᱶᱛᱟ ᱫᱚ ᱚᱱᱠᱟ ᱱᱤᱯᱷᱩᱴ ᱥᱟᱺᱦᱤᱡ ᱫᱚ ᱵᱟᱠᱚ ᱥᱩᱥᱟᱹᱨ ᱫᱟᱲᱮᱭᱟᱛᱟᱵᱚᱱ ᱠᱟᱱᱟ᱾ ᱢᱮᱱᱠᱷᱟᱱ ᱩᱱᱠᱩ ᱫᱚ ᱟᱺᱜᱤᱵᱷᱟᱨ ᱛᱟᱠᱚ ᱡᱮ ᱥᱟᱶᱛᱟ ᱨᱮᱱ ᱢᱟᱱᱣᱟ ᱠᱚ ᱱᱟᱯᱟᱭ ᱰᱟᱦᱟᱨ ᱛᱮ ᱰᱟᱦᱨᱟᱣ ᱠᱟᱛᱮ, ᱱᱟᱯᱟᱭ ᱫᱤᱥ ᱦᱩᱫᱤᱥ ᱪᱟᱞ ᱠᱟᱛᱮ, ᱡᱮ ᱪᱤᱠᱟᱹᱛᱮ ᱟᱵᱚᱣᱟᱜ ᱥᱮᱫᱟᱭ ᱦᱟᱯᱲᱟᱢ ᱠᱚᱣᱟᱜ ᱮᱢ ᱦᱚᱴᱚ, ᱪᱟᱞ ᱦᱚᱴᱚ ᱡᱟᱦᱟᱸ ᱥᱟᱶᱛᱟ ᱠᱚ ᱥᱮᱯᱮᱧ ᱦᱚᱴᱚ ᱠᱟᱜ ᱵᱚᱱᱟ, ᱚᱱᱟ ᱟᱨᱦᱚᱸ ᱚᱱᱠᱟ ᱜᱮ ᱨᱤᱞᱤ ᱯᱷᱤᱞᱤ ᱵᱚᱱ ᱫᱚᱦᱚᱭᱟ᱾ ᱢᱮᱱᱠᱷᱟᱱ ᱚᱱᱠᱟ ᱫᱚ ᱵᱟᱝ ᱦᱩᱭᱩᱜ ᱠᱟᱱᱟ᱾ ᱟᱵᱚ ᱵᱷᱤᱛᱨᱤ ᱢᱤᱫᱴᱟᱝ ᱨᱟᱯᱟᱪᱟᱜ ᱧᱮᱞ ᱧᱟᱢᱚᱜ ᱠᱟᱱᱟ᱾ ᱟᱨ ᱮᱴᱟᱜ ᱮᱴᱟᱜ ᱜᱟᱶᱛᱟ ᱠᱚᱦᱚᱸ ᱢᱮᱱᱟᱜ ᱨᱮᱦᱚᱸ, ᱢᱮᱱᱠᱷᱟᱱ ᱛᱮᱦᱮᱧ ᱡᱟᱦᱟᱸ ᱦᱮᱨᱟᱦᱤᱨᱤ ᱦᱮᱯᱨᱟᱣ ᱡᱩᱜᱽ ᱨᱮ ᱡᱟᱦᱟᱸ ᱡᱟᱹᱨᱩᱲᱚᱜ ᱠᱟᱱ ᱛᱟᱵᱚᱱᱟ, ᱮᱰᱩᱠᱮᱥᱚᱱ ᱥᱮ ᱥᱮᱪᱮᱫ, ᱱᱚᱣᱟ ᱥᱮᱫ ᱛᱮ ᱟᱵᱚ ᱞᱟᱦᱟ ᱦᱩᱭᱩᱜ ᱛᱟᱵᱚᱱᱟ᱾ ᱚᱱᱟᱛᱮ ᱯᱨᱟᱭ ᱵᱟᱨ ᱵᱟᱨ ᱜᱤᱧ ᱞᱟᱹᱭᱟ ᱡᱮ ᱠᱚᱢᱯᱟᱞᱥᱟᱨᱤ ᱮᱰᱩᱠᱮᱥᱚᱱ ᱥᱤᱥᱴᱮᱢ ᱟᱵᱚ ᱥᱟᱱᱟᱢ ᱴᱚᱞᱟ ᱯᱟᱲᱟ ᱨᱮ ᱪᱟᱹᱞᱩ ᱦᱩᱭᱩᱜᱼᱟ᱾ ᱚᱸᱰᱮ ᱟᱵᱚᱨᱮᱱ ᱟᱛᱳ ᱨᱮᱱ ᱢᱚᱬᱮ ᱵᱟᱵᱟ ᱠᱚ ᱢᱮᱱᱟᱜ ᱠᱚ, ᱩᱱᱠᱩ ᱢᱚᱬᱮ ᱵᱟᱵᱟ ᱠᱚᱵᱚᱱ ᱵᱩᱡᱷᱟᱹᱣ ᱦᱚᱪᱚ ᱠᱚᱣᱟ ᱡᱮ ᱛᱮᱦᱮᱧ ᱥᱮᱪᱮᱫ ᱵᱮᱜᱚᱨ ᱱᱚᱣᱟ ᱫᱷᱟᱹᱨᱛᱤ ᱨᱮ ᱟᱵᱚᱣᱟᱜ ᱩᱱᱩᱨᱩᱢ ᱵᱟᱧᱪᱟᱣ ᱫᱚ ᱟᱹᱰᱤ ᱟᱸᱡᱷᱟᱴ ᱜᱮᱭᱟ᱾ ᱵᱟᱠᱷᱟᱱ ᱱᱚᱝᱠᱟ ᱫᱚ ᱧᱮᱞ ᱟᱠᱟᱱᱟ, ᱟᱵᱚ ᱟᱛᱳ ᱨᱮ ᱢᱤᱢᱤᱫ ᱜᱚᱴᱟᱝ ᱟᱛᱳ ᱨᱮᱜᱮ ᱥᱮᱪᱮᱫ ᱟᱱ ᱦᱚᱲ ᱢᱮᱱᱟᱜ ᱠᱚᱣᱟ, ᱩᱱᱤ ᱥᱩᱢᱩᱝ ᱜᱮ ᱥᱮᱪᱮᱫᱚᱜ ᱠᱟᱱᱟ᱾ ᱢᱮᱱᱠᱷᱟᱱ ᱵᱟᱝ, ᱱᱤᱛᱚᱜ ᱫᱚ ᱟᱵᱚ ᱫᱚ ᱠᱚᱢᱯᱟᱞᱥᱟᱨᱤ ᱟᱵᱚ ᱥᱮᱪᱮᱫ ᱛᱮᱫᱚ ᱵᱚᱱ ᱞᱟᱦᱟ ᱠᱚᱣᱟ᱾ ᱟᱨ ᱯᱟᱹᱴᱷᱩᱣᱟᱹ ᱠᱚ ᱧᱮᱞᱮᱫ ᱠᱚᱜᱮᱭᱟ ᱵᱚᱱ, ᱛᱮᱦᱮᱧ ᱱᱚᱣᱟ ᱵᱷᱟᱨᱚᱛ ᱫᱤᱥᱚᱢ ᱨᱮ ᱡᱩᱫᱤ ᱟᱵᱚᱣᱟᱜ ᱩᱱᱩᱨᱩᱢ ᱵᱟᱧᱪᱟᱣ ᱫᱚᱦᱚ ᱦᱩᱭᱩᱜ ᱠᱷᱟᱱ ᱫᱚ, ᱟᱵᱚᱨᱮᱱ ᱡᱟᱦᱟᱸ ᱯᱨᱚᱥᱟᱥᱚᱱᱤᱠ ᱥᱮ ᱫᱤᱥᱚᱢ ᱪᱟᱞᱟᱣ ᱨᱮᱱᱟᱜ ᱟᱸᱜᱤᱵᱷᱟᱨ ᱫᱚ ᱜᱚᱜ ᱛᱮᱜᱮ ᱦᱩᱭᱩᱜ ᱛᱟᱵᱚᱱᱟ, ᱡᱟᱦᱟᱸ ᱠᱚ ᱢᱮᱛᱟ ᱠᱚ ᱠᱟᱱ ᱫᱚ ᱟᱢᱞᱟ ᱠᱚ᱾ ᱱᱩᱠᱩ ᱟᱢᱞᱟ ᱫᱚ ᱛᱮᱭᱟᱨ ᱦᱩᱭᱩᱜ ᱛᱟᱵᱚᱱᱟ᱾ ᱵᱤᱥᱮᱥ ᱠᱚᱛᱮ WBCS, IAS, IPS officer ᱠᱚ, ᱱᱚᱝᱠᱟᱱ ᱠᱚ ᱫᱚᱨᱠᱟᱨᱚᱜ ᱠᱟᱱᱟ ᱠᱚ᱾ ᱪᱮᱫᱟᱜ ᱥᱮ ᱟᱵᱚ ᱫᱚ ᱧᱮᱞ ᱟᱠᱟᱫᱟ ᱵᱚᱱ ᱡᱮ ᱚᱱᱟ ᱥᱮᱫ, ᱚᱱᱟ ᱦᱩᱫᱟᱹ ᱨᱮ ᱪᱟᱞᱟᱣ ᱞᱟᱹᱜᱤᱫ ᱛᱮᱫᱚ ᱟᱹᱛᱨᱩ ᱧᱚᱜ ᱜᱮᱭᱟ ᱵᱚᱱ, ᱵᱟᱝ ᱫᱚᱵᱚᱱ ᱵᱚᱛᱚᱨᱚᱜᱼᱟ, ᱵᱟᱝ ᱫᱚ ᱥᱟᱦᱚᱥ ᱜᱮ ᱵᱟᱝ ᱠᱩᱲᱟᱹᱜ ᱛᱟᱵᱚᱱᱟ᱾ ᱢᱮᱱᱠᱷᱟᱱ ᱛᱮᱦᱮᱧ ᱱᱤᱭᱩ ᱡᱮᱱᱟᱨᱮᱥᱚᱱ ᱠᱚ, ᱱᱟᱦᱟᱜ ᱨᱮᱱ ᱢᱟᱹᱭ ᱵᱟᱹᱵᱩ ᱠᱚ ᱱᱩᱱᱟᱹᱜ ᱟᱵᱚ ᱥᱮᱪᱮᱫ ᱛᱮ ᱜᱚᱲᱚ ᱵᱚᱱ ᱮᱢᱟ ᱠᱚ ᱠᱟᱱᱟ, ᱥᱮ ᱱᱟᱯᱟᱭ ᱱᱟᱯᱟᱭ ᱡᱟᱭᱜᱟ ᱨᱮ ᱪᱟᱞᱟᱣ ᱠᱟᱛᱮ ᱢᱚᱰᱟᱨᱱ ᱴᱮᱠᱱᱳᱞᱚᱡᱤ ᱵᱮᱵᱚᱦᱟᱨ ᱠᱟᱛᱮ ᱥᱟᱱᱟᱢ ᱞᱮᱠᱟᱱᱟᱜ ᱜᱮ ᱥᱟᱯᱟᱵ ᱠᱚᱠᱚ ᱧᱟᱢ ᱮᱫᱟ, ᱢᱮᱱᱠᱷᱟᱱ ᱮᱱᱛᱮ ᱨᱮᱦᱚᱸ ᱚᱱᱟ ᱠᱚ ᱯᱳᱥᱴ ᱨᱮ ᱪᱟᱞᱟᱜ ᱵᱟᱝ ᱠᱚ ᱫᱤᱞᱮᱫ ᱛᱟᱵᱚᱱ᱾ ᱱᱤᱛᱚᱜ ᱩᱱᱠᱩ ᱴᱷᱮᱱᱤᱧ ᱱᱮᱦᱚᱨᱟ ᱡᱮ ᱟᱯᱮ ᱫᱤᱞ ᱛᱟᱵᱚᱱ ᱯᱮ᱾ ᱛᱮᱦᱮᱧ ᱵᱷᱟᱨᱚᱛ ᱫᱤᱥᱚᱢ ᱫᱚ ᱚᱠᱚᱭᱟᱜ ᱮᱠᱞᱟ ᱫᱤᱥᱚᱢ ᱦᱚᱸ ᱵᱟᱝ ᱠᱟᱱᱟ᱾ ᱱᱚᱣᱟ ᱵᱷᱟᱨᱚᱛ ᱫᱤᱥᱚᱢ ᱪᱟᱞᱟᱣ ᱨᱮᱱᱟᱜ ᱟᱸᱜᱤᱵᱷᱟᱨ ᱫᱚ ᱟᱵᱚᱱᱟᱜ ᱦᱚᱸ ᱠᱟᱱ ᱜᱮ ᱛᱟᱵᱚᱱᱟ᱾ ᱱᱚᱰᱮ ᱫᱟᱹᱭᱠᱟᱹ ᱞᱮᱠᱟᱛᱮ ᱡᱩᱫᱤ ᱵᱚᱱ ᱧᱮᱞᱟ ᱡᱮ ᱩᱱ ᱥᱚᱢᱚᱭ ᱟᱵᱚᱭᱤᱡ ᱜᱩᱨᱩᱪᱚᱨᱚᱱ ᱢᱩᱨᱢᱩ IPS officer ᱮ ᱛᱟᱦᱮᱸ ᱠᱟᱱᱟ, ᱱᱤᱛᱚᱜ ᱢᱮᱱᱟᱭ ᱛᱟᱵᱚᱱᱟ ᱜᱤᱨᱤᱥ ᱪᱚᱱᱫᱨᱚ ᱢᱩᱨᱢᱩ, ᱩᱱᱤ ᱡᱟᱦᱟᱸ ᱨᱟᱡᱽᱡᱚᱯᱟᱞᱮ ᱛᱟᱦᱮᱸ ᱠᱟᱱᱟ, ᱟᱨ ᱱᱤᱛᱚᱜ ᱫᱚ ᱟᱨᱚ ᱠᱚᱢᱯᱴᱨᱳᱞᱟᱨ ᱮᱱᱰ ᱚᱰᱤᱴᱟᱨ ᱡᱮᱱᱟᱨᱮᱞ ᱨᱤᱱᱤᱡ ᱢᱤᱫᱴᱟᱝ ᱢᱟᱨᱟᱝ ᱦᱩᱫᱟᱹ ᱨᱮ ᱪᱟᱞᱟᱣ ᱟᱠᱟᱱᱟ᱾ ᱱᱚᱜᱼᱚᱭ ᱡᱮ ᱢᱤᱫᱴᱟᱝ ᱧᱩᱢ ᱦᱟᱞᱟᱝᱟᱱ ᱴᱷᱟᱶ ᱨᱮ ᱟᱵᱚᱨᱮᱱ ᱦᱚᱲ ᱠᱚ ᱪᱟᱞᱟᱣ ᱨᱮᱱᱟᱜ ᱢᱤᱫᱴᱟᱝ ᱞᱟᱹᱠᱛᱤ ᱥᱮᱴᱮᱨᱚᱜ ᱠᱟᱱ ᱛᱟᱵᱚᱱᱟ᱾ ᱤᱱᱠᱟᱹ ᱩᱱᱠᱩ ᱚᱱᱟ ᱡᱟᱭᱜᱟ ᱨᱮ ᱡᱩᱫᱤ ᱵᱟᱵᱚᱱ ᱪᱟᱞᱟᱜᱼᱟ, ᱛᱟᱦᱚᱞᱮ ᱟᱵᱚ ᱡᱩᱫᱤ ᱥᱟᱱᱟᱢ ᱠᱚᱜᱮ ᱵᱚᱱ ᱢᱮᱱᱟ ᱡᱮ ᱤᱧ ᱫᱚᱧ ᱰᱟᱠᱛᱟᱨᱚᱜᱼᱟ, ᱤᱧ ᱫᱚᱧ ᱢᱟᱥᱴᱟᱨᱚᱜᱼᱟ, ᱤᱧ ᱫᱚᱧ ᱤᱧᱡᱤᱱᱤᱭᱟᱨᱚᱜᱼᱟ, ᱚᱱᱟ ᱛᱮᱫᱚ ᱴᱷᱤᱠ ᱜᱮᱭᱟ, ᱢᱤᱫᱴᱟᱝ ᱯᱨᱚᱯᱷᱮᱥᱚᱱᱮᱢ ᱵᱟᱧᱪᱟᱣ ᱠᱮᱫᱟ, ᱚᱱᱟ ᱛᱮᱫᱚ ᱢᱟᱹᱱᱢᱤ ᱵᱷᱟᱹᱞᱟᱹᱭ ᱠᱟᱹᱢᱤ ᱫᱚ ᱵᱟᱝ ᱦᱩᱭᱩᱜᱼᱟ᱾ ᱥᱮ ᱟᱵᱚᱱᱟᱜ ᱡᱟᱦᱟᱸ ᱠᱚ ᱦᱟᱨᱟ ᱵᱩᱨᱩ ᱥᱮ ᱞᱟᱦᱟᱱᱛᱤ ᱰᱟᱦᱟᱨ ᱨᱮ ᱡᱟᱦᱟᱸ ᱡᱟᱸᱜᱮ ᱫᱟᱨᱟᱢ ᱠᱚ ᱛᱟᱦᱮᱱᱟ, ᱚᱱᱟ ᱫᱚ ᱵᱟᱵᱚᱱ ᱥᱟᱦᱟ ᱫᱟᱲᱮᱭᱟᱜᱼᱟ᱾ ᱚᱱᱟᱛᱮ ᱡᱟᱹᱨᱩᱲᱚᱜ ᱠᱟᱱᱟ, ᱟᱵᱚ ᱡᱩᱫᱤ, ᱡᱮᱢᱚᱱ ᱱᱚᱰᱮ ᱡᱷᱟᱲᱜᱨᱟᱢ ᱨᱮᱱᱟᱜ ᱠᱟᱛᱷᱟ ᱜᱤᱧ ᱞᱟᱹᱭᱟ, ᱡᱷᱟᱲᱜᱨᱟᱢ ᱨᱮ ᱡᱚᱠᱷᱚᱱ ᱜᱮᱵᱚᱱ ᱪᱟᱞᱟᱜᱼᱟ, ᱱᱚᱰᱮ ᱟᱵᱚᱣᱟᱜ ᱴᱨᱟᱭᱵᱮᱞ ᱮᱨᱤᱭᱟ ᱠᱟᱱ ᱛᱟᱵᱚᱱᱟ, ᱱᱚᱰᱮ DM ᱦᱚᱸ ᱮᱴᱟᱜ ᱜᱟᱛᱟᱠ ᱨᱤᱱᱤᱡ ᱠᱟᱱᱟᱭ, SDO ᱦᱚᱸ, ᱛᱟᱨᱯᱚᱨᱮ ᱡᱟᱦᱟᱸ ᱛᱤᱱᱟᱹᱜ ᱠᱟᱹᱢᱤᱭᱟᱹ ᱠᱚ ᱢᱮᱱᱟᱜ ᱠᱚ, ᱵᱟᱹᱱᱩᱜ ᱠᱚ ᱛᱟᱵᱚᱱᱟ᱾ ᱚᱱᱟᱛᱮ ᱟᱹᱰᱤ ᱫᱩᱠ ᱜᱮ ᱵᱩᱡᱷᱟᱹᱜᱼᱟ ᱡᱮ ᱡᱷᱟᱲᱜᱨᱟᱢ ᱥᱮ ᱚᱱᱠᱟᱱ ᱴᱨᱟᱭᱵᱮᱞ ᱮᱨᱤᱭᱟ ᱠᱚᱨᱮ ᱟᱵᱚᱨᱮᱱ ᱦᱚᱲ ᱠᱚ ᱚᱱᱠᱟᱱ ᱦᱩᱫᱟᱹ ᱨᱮ ᱵᱟᱹᱱᱩᱜ ᱠᱚᱣᱟ᱾ ᱟᱫᱚ ᱡᱟᱨ ᱯᱷᱚᱞᱮ ᱪᱤᱠᱟᱹ ᱠᱟᱱᱟ, ᱟᱵᱚᱣᱟᱜ ᱴᱚᱞᱟ ᱯᱟᱲᱟ ᱠᱚᱨᱮ ᱚᱱᱟ ᱯᱚᱨᱤᱥᱮᱵᱟ ᱠᱚ ᱟᱵᱚ ᱴᱷᱤᱠ ᱢᱚᱛᱚ ᱵᱟᱵᱚᱱ ᱦᱟᱛᱟᱣ ᱫᱟᱲᱮᱭᱟᱜ ᱠᱟᱱᱟ᱾ ᱚᱱᱟᱛᱮ ᱢᱚᱱᱮ ᱦᱩᱭᱩᱜᱼᱟ ᱡᱮᱢᱚᱱ ᱟᱵᱚ ᱫᱚ ᱤᱝᱨᱮᱡᱽ ᱥᱟᱥᱚᱱ ᱨᱮ ᱢᱮᱱᱟᱜ ᱵᱚᱱ ᱞᱮᱠᱟᱜᱮ, ᱟᱵᱚ ᱫᱚ ᱩᱱᱠᱩᱣᱟᱜ ᱟᱱᱰᱟᱨ ᱨᱮ ᱛᱟᱦᱮᱱ ᱜᱮᱵᱚᱱ ᱠᱩᱥᱤᱭᱟᱜ ᱞᱮᱠᱟ᱾ ᱚᱱᱠᱟ ᱫᱚ ᱵᱟᱝ᱾ ᱛᱮᱦᱮᱧ ᱡᱷᱟᱲᱜᱨᱟᱢ ᱨᱮ ᱡᱩᱫᱤ SDO, DM, ᱱᱩᱠᱩ ᱡᱟᱦᱟᱸ SP, IC ᱱᱩᱠᱩ ᱡᱩᱫᱤ ᱠᱚ ᱛᱟᱦᱮᱸ ᱠᱚᱜᱼᱟ, ᱴᱨᱟᱭᱵᱮᱞ ᱮᱨᱤᱭᱟ ᱱᱩᱠᱩ ᱠᱚ ᱠᱚᱱᱴᱨᱳᱞ ᱠᱮᱭᱟ ᱮᱵᱚᱝ ᱯᱨᱚᱛᱛᱮᱠᱴᱤ ᱟᱛᱳ ᱨᱮ ᱱᱩᱠᱩ ᱫᱚᱠᱚ ᱵᱟᱲᱟᱭᱟ ᱡᱟᱦᱟᱸ ᱨᱮ ᱴᱨᱟᱭᱵᱮᱞ ᱮᱨᱤᱭᱟ ᱠᱟᱱᱟ, ᱩᱱᱠᱩ ᱚᱸᱰᱮᱱᱟᱜ ᱰᱮᱵᱷᱞᱚᱯᱢᱮᱱᱴ ᱨᱮᱱᱟᱜ ᱠᱟᱛᱷᱟ ᱠᱚ ᱩᱭᱦᱟᱹᱨ ᱠᱮᱜᱼᱟ, ᱢᱮᱱᱠᱷᱟᱱ ᱚᱱᱟ ᱫᱚ ᱴᱷᱤᱠ ᱵᱟᱵᱚᱱ ᱜᱟᱱ ᱫᱟᱲᱮᱭᱟᱜᱼᱟ᱾ ᱚᱱᱟᱛᱮ ᱱᱤᱭᱩ ᱡᱮᱱᱟᱨᱮᱥᱚᱱ ᱠᱚ ᱡᱟᱦᱟᱸᱭ ᱠᱚ ᱱᱤᱛᱚᱜ, ᱵᱟᱲᱟᱭᱟᱹᱧ ᱡᱮ ᱱᱮᱛᱟᱨ ᱨᱮᱱ ᱡᱟᱦᱟᱸ ᱯᱟᱹᱴᱷᱩᱣᱟᱹ ᱠᱚ, ᱱᱮᱛᱟᱨ ᱩᱱᱠᱩ ᱟᱹᱰᱤ ᱞᱟᱥᱮᱨᱟᱱ ᱦᱟᱛᱟᱝ ᱜᱤᱫᱽᱨᱟᱹ ᱠᱟᱱ ᱛᱟᱵᱚᱱᱟ᱾ ᱩᱱᱠᱩ ᱱᱟᱥᱮᱱᱟᱜ ᱠᱚ ᱩᱭᱦᱟᱹᱨ ᱵᱷᱟᱵᱽᱱᱟ ᱞᱮᱠᱷᱟᱱ, ᱪᱮᱴᱷᱟ ᱞᱮᱱᱠᱷᱟᱱ ᱜᱮᱠᱚ ᱚᱱᱟ ᱦᱩᱫᱟᱹ ᱨᱮᱠᱚ ᱦᱮᱡ ᱫᱟᱲᱮᱭᱟᱜᱼᱟ᱾ ᱟᱨ ᱱᱚᱜᱼᱚᱭ ᱡᱷᱚᱛᱚ ᱠᱷᱚᱱ ᱟᱵᱚ ᱛᱮᱦᱮᱧ ᱜᱟᱯᱟ ᱵᱚᱱ ᱧᱮᱞᱮᱫ ᱡᱮ ᱱᱚᱜᱼᱚᱭ ᱟᱵᱚᱣᱟᱜ ᱡᱚᱝᱜᱚᱞ ᱢᱚᱦᱚᱞ ᱨᱮ ᱵᱤᱥᱮᱥ ᱠᱟᱛᱮ ᱟᱹᱫᱤᱵᱟᱹᱥᱤ ᱠᱚ, ᱡᱮ ᱟᱵᱚᱨᱮᱱ ᱱᱤᱭᱩ ᱡᱮᱱᱟᱨᱮᱥᱚᱱ ᱠᱚ ᱪᱷᱟᱯᱚᱞ ᱮᱱᱮᱡ ᱨᱮ ᱱᱤᱛ ᱦᱚᱸᱠᱚ ᱞᱟᱵᱟᱫᱤᱭᱟᱹᱣ ᱠᱟᱱᱟ᱾ ᱟᱨ ᱟᱹᱛᱷᱟᱹᱲᱤ ᱦᱟᱸᱰᱮ ᱱᱟᱰᱮ ᱚᱨᱠᱮᱥᱴᱟᱨ ᱦᱩᱭᱩᱜ ᱠᱟᱱᱟ, ᱱᱚᱣᱟ ᱫᱚ ᱵᱟᱹᱜᱤᱭᱟᱵᱚᱱ᱾ ᱠᱟᱨᱚᱱ ᱱᱚᱣᱟ ᱛᱮᱫᱚ ᱡᱩᱣᱟᱹᱱ ᱠᱚᱣᱟᱜ ᱢᱚᱱᱳᱵᱚᱞ ᱥᱮ ᱩᱱᱠᱩᱣᱟᱜ ᱱᱳᱭᱛᱤᱠ ᱵᱳᱫᱷ ᱥᱮ ᱩᱱᱠᱩᱣᱟᱜ ᱟᱸᱜᱤᱵᱷᱟᱨ ᱡᱮᱢᱚᱱ ᱮᱲᱮᱨᱚᱜ ᱠᱟᱱ ᱞᱮᱠᱟ ᱠᱚ ᱟᱴᱠᱟᱨᱟ᱾ ᱚᱱᱟᱛᱤᱧ ᱞᱟᱹᱭᱫᱟ, ᱚᱱᱟ ᱠᱚᱫᱚ ᱦᱟᱹᱯᱤᱫᱟᱵᱚᱱ, ᱮᱸᱰᱮᱠᱷᱟᱱ ᱫᱚ ᱥᱟᱶᱛᱟ ᱦᱚᱸ ᱨᱤᱞᱟᱹᱢᱟᱞᱟᱜ ᱛᱟᱵᱚᱱᱟ, ᱮᱰᱩᱠᱮᱥᱚᱱ ᱥᱮᱫ ᱛᱮᱵᱚᱱ ᱞᱟᱦᱟᱜᱼᱟ᱾ ᱟᱨ ᱡᱩᱜᱽ ᱡᱩᱜᱽ ᱠᱷᱚᱱ ᱡᱟᱦᱟᱸ ᱠᱷᱟᱹᱛᱤᱨ ᱟᱵᱚ ᱵᱚᱱ ᱛᱟᱭᱚᱢ ᱟᱠᱟᱱᱟ, ᱚᱱᱟ ᱫᱚ ᱮᱲᱮᱨ ᱠᱟᱛᱮ ᱟᱵᱚ ᱞᱟᱦᱟ ᱫᱟᱲᱮᱭᱟᱜᱼᱟ ᱵᱚᱱ, ᱱᱚᱣᱟ ᱫᱚ ᱤᱧᱟᱹᱜ ᱯᱟᱹᱛᱭᱟᱹᱣ᱾ ᱟᱨ ᱤᱧ ᱡᱩᱫᱤ ᱱᱚᱜᱼᱚᱭ ᱛᱚ ᱫᱤᱥᱚᱢ ᱨᱮᱱ ᱥᱮ ᱟᱵᱚᱣᱟᱜ ᱡᱷᱟᱲᱜᱨᱟᱢ ᱞᱳᱠᱥᱚᱵᱷᱟ ᱨᱮᱱ ᱥᱮ ᱜᱚᱴᱟ ᱨᱮᱱ ᱥᱟᱱᱛᱟᱲ ᱠᱚ ᱤᱧ ᱠᱚ ᱟᱥᱤᱨᱵᱟᱫᱽ ᱠᱟᱣᱫᱤᱧᱟ ᱥᱮ ᱫᱷᱤ ᱫᱟᱲᱮ ᱠᱚ ᱪᱟᱞᱟᱹᱧ ᱠᱟᱱᱟ ᱡᱮ ᱟᱢ ᱚᱸᱰᱮ ᱪᱟᱞᱟᱣ ᱠᱟᱛᱮ ᱢᱤᱫ ᱫᱷᱟᱣ ᱞᱟᱹᱭ ᱛᱟᱵᱚᱱ ᱢᱮ᱾ ᱟᱨ ᱚᱸᱰᱮ ᱠᱷᱚᱱ ᱜᱮ ᱦᱮᱡ ᱠᱟᱛᱮ ᱡᱮᱦᱮᱛᱩ ᱡᱤᱣᱤ ᱞᱚᱜ ᱠᱟᱱ ᱢᱮᱫ ᱫᱟᱜ ᱡᱚᱨᱚᱜ ᱠᱟᱱ ᱟᱵᱚ ᱱᱩᱠᱩ ᱠᱷᱮᱨᱣᱟᱞ ᱥᱟᱶᱛᱟ ᱨᱮᱱ ᱥᱟᱱᱟᱢ ᱢᱟᱱᱣᱟ ᱠᱚ ᱞᱟᱹᱜᱤᱫ, ᱩᱱᱠᱩᱣᱟᱜ ᱢᱮᱫ ᱫᱟᱜ ᱥᱮ ᱩᱱᱠᱩᱣᱟᱜ ᱛᱟᱲᱟᱢ ᱰᱟᱦᱟᱨ ᱟᱨᱚ ᱴᱷᱟᱠᱮᱫᱚᱜ ᱢᱟ, ᱚᱱᱟ ᱞᱟᱹᱜᱤᱫ ᱤᱧ ᱨᱤᱠᱟᱹᱭ ᱛᱟᱵᱚᱱᱟ᱾ ᱟᱪᱪᱷᱟ, ᱱᱚᱜᱼᱚᱭ ᱜᱟᱞᱢᱟᱨᱟᱣ ᱛᱚᱨᱟ ᱞᱟᱹᱭ ᱠᱮᱫ ᱛᱟᱢᱟ ᱡᱟᱦᱟᱸ ᱜᱟᱶᱛᱟ ᱪᱮᱛᱟᱱ ᱨᱟᱯᱟᱪᱟᱜ ᱪᱟᱞᱟᱜ ᱠᱟᱱᱟ, ᱛᱟᱦᱞᱮ ᱟᱢᱟᱜ ᱩᱭᱦᱟᱹᱨ ᱨᱮ ᱪᱮᱫ ᱛᱟᱦᱮᱱᱟ ᱠᱤ ᱥᱟᱱᱟᱢ ᱜᱟᱶᱛᱟ ᱢᱤᱫ ᱰᱟᱦᱟᱨ ᱛᱮ ᱰᱟᱦᱨᱟᱣ ᱠᱚ ᱞᱮᱠᱟ? ᱦᱮᱸ, ᱩᱱᱠᱩ ᱫᱚ ᱢᱤᱫ ᱰᱟᱦᱟᱨ ᱛᱮ ᱰᱟᱦᱨᱟᱣ ᱠᱚ ᱦᱩᱭᱩᱜ ᱛᱟᱵᱚᱱᱟ᱾ ᱟᱨ ᱥᱟᱱᱟᱢ ᱜᱟᱶᱛᱟ ᱠᱚᱣᱟᱜ ᱜᱮ ᱢᱤᱫᱴᱟᱝ ᱜᱮ ᱢᱤᱥᱚᱱ ᱫᱚ ᱦᱩᱭ ᱞᱟᱹᱠᱛᱤ ᱠᱟᱱᱟ᱾ ᱡᱮᱢᱚᱱ ᱱᱚᱜᱼᱚᱭ ᱟᱵᱚ 2025 ᱢᱤᱫᱴᱟᱝ ᱵᱚᱱ ᱴᱟᱨᱜᱮᱴ ᱟᱠᱟᱫᱟ, ᱚᱞᱪᱤᱠᱤ ᱢᱤᱥᱚᱱ ᱨᱮᱱᱟᱜ ᱠᱟᱛᱷᱟ ᱵᱚᱱ ᱩᱭᱦᱟᱹᱨ ᱮᱫᱟ, ᱚᱱᱟ ᱵᱚᱱ ᱥᱟᱠᱥᱮᱥ ᱦᱚᱪᱚᱭᱟ᱾ ᱚᱱᱠᱟᱜᱮ ᱱᱚᱜᱼᱚᱭ ᱡᱟᱦᱟᱸ ᱟᱵᱚᱣᱟᱜ ᱥᱟᱶᱛᱟ ᱨᱮᱱᱟᱜ ᱟᱹᱨᱩ ᱯᱷᱮᱨᱟᱣ ᱞᱟᱹᱜᱤᱫ ᱛᱮ, ᱟᱹᱨᱩ ᱯᱷᱮᱨᱟᱣ ᱢᱟᱱᱮ ᱪᱮᱫ? ᱥᱮᱫᱟᱭ ᱦᱟᱯᱲᱟᱢ ᱠᱚᱣᱟᱜ ᱡᱟᱦᱟᱸ ᱥᱟᱢᱟᱱᱚᱢ ᱵᱟᱨᱟᱠ ᱥᱟᱶᱛᱟ, ᱚᱱᱟᱜᱮ ᱡᱚᱜᱟᱣ ᱡᱚᱛᱚᱱ ᱦᱩᱭᱩᱜᱼᱟ᱾ ᱚᱱᱟᱜᱮ ᱟᱵᱚ ᱫᱚ ᱮᱠᱪᱩᱭᱮᱞᱤ ᱥᱮᱫᱟᱭᱟᱜ ᱥᱟᱶᱛᱟ ᱱᱚᱣᱟ ᱠᱷᱟᱹᱛᱤᱨ ᱵᱟᱵᱚᱱ ᱢᱟᱱᱟᱣ ᱵᱟᱛᱟᱣ ᱫᱟᱲᱮᱭᱟᱜ ᱠᱟᱱᱟ, ᱚᱱᱟ ᱥᱟᱶ ᱴᱷᱤᱠ ᱵᱟᱵᱚᱱ ᱮᱰᱡᱟᱥᱴ ᱫᱟᱲᱮᱭᱟᱜ ᱠᱟᱱᱟ᱾ ᱡᱚᱠᱷᱚᱱ ᱜᱮ ᱵᱟᱢ ᱮᱰᱡᱟᱥᱴ ᱮᱫᱟ, ᱟᱫᱚᱢ ᱞᱟᱹᱭᱟ, "ᱫᱩᱨᱭᱟ ᱜᱟᱱᱚᱜᱼᱟ, ᱜᱟᱱ ᱟᱠᱟᱱᱟ", ᱱᱚᱜᱼᱚ ᱱᱚᱝᱠᱟ᱾ ᱚᱱᱠᱟ ᱫᱚ ᱵᱟᱝ᱾ ᱱᱚᱣᱟ ᱫᱚ ᱥᱮᱫᱟᱭ ᱦᱟᱯᱲᱟᱢ ᱠᱚ ᱡᱟᱦᱟᱸ ᱥᱟᱶᱛᱟ ᱟᱹᱨᱤ ᱠᱚ ᱪᱟᱹᱞᱩ ᱦᱚᱴᱚ ᱠᱟᱜ ᱵᱚᱱᱟ, ᱚᱱᱟ ᱱᱤᱨᱞᱟᱹ ᱠᱷᱟᱹᱛᱤᱨ ᱜᱮ ᱱᱚᱣᱟ ᱥᱤᱧᱚᱛ ᱨᱮ ᱱᱤᱛ ᱦᱚᱸ ᱟᱵᱚ ᱱᱤᱨᱞᱟᱹ ᱢᱮᱱᱟᱜ ᱵᱚᱱᱟ᱾ ᱡᱟᱦᱟᱸ ᱠᱷᱟᱹᱛᱤᱨ ᱮᱴᱟᱜ ᱫᱷᱟᱹᱨᱛᱤ ᱨᱮᱱ ᱮᱴᱟᱜ ᱡᱟᱹᱛ ᱠᱚ ᱱᱤᱛ ᱦᱚᱸᱠᱚ ᱨᱤᱥᱟᱨᱪ ᱮᱫ ᱜᱮᱭᱟ, ᱜᱚᱵᱮᱥᱚᱱᱟᱭ ᱫᱟᱠᱚ᱾ ᱟᱨ ᱚᱱᱟᱛᱮ ᱥᱟᱱᱟᱢ ᱜᱟᱶᱛᱟ ᱠᱚᱦᱚᱸ ᱚᱱᱟᱛᱤᱧ ᱢᱮᱛᱟ ᱠᱚᱣᱟ ᱡᱮ ᱠᱟᱹᱢᱤ ᱫᱚᱯᱮ ᱠᱟᱹᱢᱤᱭᱮᱫ ᱜᱮ ᱛᱟᱵᱚᱱᱟ, ᱛᱚᱵᱮ ᱥᱟᱱᱟᱢ ᱜᱟᱶᱛᱟ ᱠᱚᱜᱮ ᱟᱯᱮ ᱫᱤᱥᱟᱹᱭ ᱯᱮ, ᱟᱵᱚᱨᱮᱱ ᱡᱟᱦᱟᱸ ᱱᱮᱠᱥᱴ ᱡᱮᱱᱟᱨᱮᱥᱚᱱ ᱠᱚ ᱦᱤᱡᱩᱜᱼᱟ, ᱩᱱᱠᱩ ᱫᱚ ᱮᱰᱩᱠᱮᱥᱚᱱ ᱥᱮᱫ ᱛᱮ ᱡᱟᱛᱮ ᱵᱚᱱ ᱯᱨᱚᱢᱳᱴ ᱫᱟᱲᱮᱭᱟᱜ ᱢᱟ᱾ ᱱᱚᱣᱟ ᱮᱰᱩᱠᱮᱥᱚᱱ ᱵᱮᱜᱚᱨ ᱪᱮᱫ ᱦᱚᱸ ᱵᱟᱝ ᱜᱟᱱᱚᱜ ᱛᱟᱵᱚᱱᱟ᱾ ᱥᱟᱱᱟᱢ ᱠᱚᱜᱮ ᱠᱟᱹᱡ ᱵᱷᱟᱜᱮ ᱞᱮᱠᱟ ᱵᱚᱱ ᱩᱭᱦᱟᱹᱨᱟ᱾ ᱦᱚᱭᱛᱳ ᱤᱧᱟᱹᱜ ᱱᱚᱣᱟ ᱠᱟᱛᱷᱟ ᱟᱸᱡᱚᱢ ᱠᱟᱛᱮ ᱦᱚᱭᱛᱳ ᱵᱤᱱᱛᱨᱤᱡ ᱯᱮ ᱟᱴᱠᱟᱨᱟ, ᱠᱤᱱᱛᱩ ᱵᱤᱱᱛᱨᱤᱡ ᱨᱮᱱᱟᱜ ᱠᱟᱛᱷᱟ ᱫᱚ ᱵᱟᱝ ᱠᱟᱱᱟ᱾ ᱪᱮᱫᱟᱜ ᱥᱮ ᱤᱧᱟᱹᱜ ᱡᱤᱵᱚᱱ ᱨᱮᱱᱟᱜ ᱚᱨᱫᱷᱮᱠ ᱜᱮᱛᱚ ᱱᱚᱣᱟ ᱠᱚ ᱤᱫᱤ ᱠᱟᱛᱮ ᱤᱧ ᱞᱟᱲᱪᱟᱲ ᱟᱠᱟᱫᱟᱹᱧ, ᱜᱟᱭᱟᱱ ᱛᱟᱞᱟᱛᱮ, ᱚᱞ ᱵᱤᱞ ᱛᱟᱞᱟᱛᱮ ᱧᱮᱞ ᱟᱠᱟᱫᱟᱹᱧ ᱡᱮ ᱥᱟᱹᱨᱤᱜᱮ ᱮᱰᱩᱠᱮᱥᱚᱱ ᱵᱮᱜᱚᱨ ᱱᱤᱛᱚᱜ ᱫᱷᱟᱹᱨᱛᱤ ᱨᱮ ᱛᱤᱸᱜᱩ ᱴᱟᱨᱦᱟᱣ ᱨᱮᱱᱟᱜ ᱡᱟᱭᱜᱟ ᱫᱚ ᱵᱟᱹᱱᱩᱜ ᱛᱟᱵᱚᱱᱟ᱾ ᱡᱷᱟᱲᱜᱨᱟᱢ ᱞᱳᱠᱥᱚᱵᱷᱟ ᱨᱮᱱ ᱦᱚᱲ ᱦᱚᱯᱚᱱ ᱪᱮᱫ ᱥᱟᱸᱫᱮᱥ ᱮᱢᱟ ᱠᱚᱣᱟᱢ ᱛᱮᱦᱮᱧ? ᱡᱷᱟᱲᱜᱨᱟᱢ ᱞᱳᱠᱥᱚᱵᱷᱟ ᱠᱮᱱᱫᱨᱚ ᱨᱮᱱ ᱡᱟᱦᱟᱸᱭ ᱱᱟᱜᱟᱨᱤᱭᱟᱹ ᱠᱚ, ᱡᱟᱦᱟᱸᱭ ᱠᱚ ᱵᱷᱳᱴ ᱮᱢ ᱠᱟᱛᱮ ᱛᱮᱦᱮᱧ ᱠᱚ ᱡᱤᱛᱠᱟᱹᱨ ᱟᱠᱟᱫᱤᱧᱟ, ᱩᱱᱠᱩ ᱠᱚᱴᱷᱮᱱ ᱫᱚ ᱱᱚᱣᱟ ᱜᱮ ᱥᱟᱸᱫᱮᱥ ᱤᱧ ᱮᱢᱟ ᱠᱚᱣᱟ ᱡᱮ ᱯᱚᱪᱷᱤᱢ ᱵᱟᱝᱞᱟ ᱨᱤᱱᱤᱡ ᱢᱟᱱᱚᱛᱤᱭᱟᱹ ᱢᱚᱢᱚᱛᱟ ᱵᱚᱱᱫᱳᱯᱟᱫᱽᱫᱷᱟᱭ ᱮᱵᱚᱝ ᱥᱚᱨᱵᱚᱵᱷᱟᱨᱚᱛᱤ ᱥᱟᱫᱷᱟᱨᱚᱱ ᱥᱚᱢᱯᱟᱫᱚᱠ ᱚᱵᱷᱤᱥᱮᱠ ᱵᱚᱱᱫᱳᱯᱟᱫᱽᱫᱷᱟᱭ, ᱱᱩᱠᱤᱱᱟᱜ ᱟᱹᱭᱩᱨ ᱥᱩᱛᱩᱜ ᱛᱮ ᱯᱚᱪᱷᱤᱢ ᱵᱟᱝᱞᱟ ᱨᱮ ᱡᱟᱦᱟᱸ ᱥᱚᱨᱠᱟᱨ ᱪᱟᱞᱟᱜ ᱠᱟᱱᱟ, ᱱᱩᱠᱤᱱ ᱞᱚᱠᱠᱷᱤ ᱵᱷᱟᱱᱰᱟᱨ ᱠᱷᱚᱱ ᱮᱛᱚᱦᱚᱵ ᱠᱟᱛᱮ ᱢᱟᱱᱮ ᱢᱟᱹᱱᱢᱤᱭᱟᱜ ᱵᱟᱧᱪᱟᱣ ᱨᱮᱱᱟᱜ ᱡᱟᱦᱟᱸ ᱛᱤᱱᱟᱹᱜ ᱨᱚᱥᱚᱫ ᱥᱮ ᱩᱯᱚᱠᱚᱨᱚᱱ ᱠᱚ ᱩᱱᱠᱤᱱ ᱠᱤᱱ ᱮᱢ ᱟᱠᱟᱫᱟ, ᱚᱱᱟ ᱢᱟᱛᱚ ᱵᱚᱱ ᱵᱩᱡᱷᱟᱹᱣᱮᱫ ᱜᱮᱭᱟ᱾ ᱥᱟᱶ ᱥᱟᱶᱛᱮ ᱟᱵᱚ ᱮᱰᱩᱠᱮᱥᱚᱱ ᱞᱟᱹᱜᱤᱫ ᱦᱚᱸᱠᱤᱱ ᱞᱟᱦᱟ ᱞᱟᱹᱜᱤᱫ ᱠᱤᱱ ᱩᱭᱦᱟᱹᱨ ᱵᱷᱟᱵᱽᱱᱟ ᱟᱠᱟᱫᱟ᱾ ᱱᱚᱰᱮ ᱟᱵᱚ ᱡᱩᱫᱤ ᱵᱚᱱ ᱧᱮᱞᱟ, ᱱᱚᱣᱟ ᱡᱚᱝᱜᱚᱞ ᱢᱚᱦᱚᱞ ᱨᱮ ᱱᱤᱛᱚᱜ ᱦᱚᱨ ᱰᱟᱦᱟᱨ ᱠᱷᱚᱱ ᱮᱛᱚᱦᱚᱵ ᱠᱟᱛᱮ, ᱥᱮᱪᱮᱫ ᱠᱷᱚᱱ ᱮᱦᱚᱵ ᱠᱟᱛᱮ, ᱟᱵᱚ ᱥᱟᱥᱛᱷᱚ ᱠᱮᱱᱫᱨᱚ ᱠᱷᱚᱱ ᱮᱛᱚᱦᱚᱵ ᱠᱟᱛᱮ ᱥᱟᱱᱟᱢᱟᱜ ᱜᱮ ᱨᱤᱞᱤᱯᱷᱤᱞᱤ ᱢᱤᱫᱴᱟᱝ ᱩᱛᱱᱟᱹᱣ ᱨᱮᱱᱟᱜ ᱱᱤᱥᱟᱹᱱ ᱡᱷᱟᱞᱠᱟᱜ ᱠᱟᱱ ᱛᱟᱵᱚᱱᱟ᱾ ᱚᱱᱟᱛᱮ ᱱᱩᱠᱩ ᱡᱚᱝᱜᱚᱞ ᱢᱚᱦᱚᱞ ᱨᱮᱱ ᱥᱟᱱᱟᱢ ᱵᱟᱥᱤᱱᱫᱟ ᱥᱮ ᱡᱟᱦᱟᱸᱭ ᱠᱚ ᱢᱮᱱᱟᱜ ᱠᱚᱣᱟ, ᱱᱟᱜᱟᱨᱤᱭᱟᱹ ᱠᱚ, ᱩᱱᱠᱩ ᱠᱚᱴᱷᱮᱱ ᱱᱮᱦᱚᱨ ᱛᱟᱦᱮᱱ ᱠᱟᱱᱟ ᱡᱮ ᱯᱚᱪᱷᱤᱢ ᱵᱟᱝᱞᱟ ᱨᱮᱫᱚ ᱫᱤᱫᱤ ᱞᱮᱠᱟᱱ ᱡᱟᱦᱟᱸᱭ ᱫᱟᱭᱟ ᱫᱩᱞᱟᱹᱲ ᱛᱮ ᱯᱮᱨᱮᱡ ᱢᱟᱹᱱᱢᱤ ᱠᱚᱣᱟᱜ ᱩᱭᱦᱟᱹᱨ ᱵᱷᱟᱵᱽᱱᱟ ᱥᱤᱧ ᱧᱤᱫᱟᱹᱭ ᱩᱭᱦᱟᱹᱨ ᱮᱫᱟᱭ, ᱩᱱᱤ ᱥᱟᱝ ᱜᱮᱵᱚᱱ ᱛᱟᱦᱮᱱᱟ᱾ ᱩᱱᱤ ᱥᱟᱝ ᱵᱚᱱ ᱛᱟᱦᱮᱸ ᱞᱮᱱᱠᱷᱟᱱ ᱟᱵᱚᱣᱟᱜ ᱡᱟᱦᱟᱸ ᱡᱟᱦᱟᱸ ᱠᱚ ᱮᱴᱠᱮᱴᱚᱬᱮ ᱠᱚ ᱦᱩᱭᱩᱜ ᱛᱟᱵᱚᱱᱟ, ᱚᱱᱟ ᱮᱴᱠᱮᱴᱚᱬᱮ ᱫᱚ ᱫᱤᱫᱤ ᱥᱟᱝ ᱛᱟᱦᱮᱸ ᱠᱟᱛᱮ ᱜᱮ ᱥᱚᱞᱦᱮ ᱜᱟᱱᱚᱜ ᱛᱟᱵᱚᱱᱟ᱾ ᱱᱚᱣᱟ ᱫᱚ ᱤᱧᱟᱹᱜ ᱯᱟᱹᱛᱭᱟᱹᱣ, ᱮᱵᱚᱝ ᱥᱟᱱᱟᱢ ᱡᱚᱝᱜᱚᱞ ᱢᱚᱦᱚᱞ ᱨᱮᱱ ᱱᱟᱜᱟᱨᱤᱭᱟᱹ ᱠᱚᱦᱚᱸ ᱠᱚ ᱯᱟᱹᱛᱭᱟᱹᱜᱼᱟ᱾ ᱩᱱᱠᱩ ᱴᱷᱮᱱ ᱤᱧᱟᱹᱜ ᱱᱚᱣᱟ ᱱᱮᱦᱚᱨ ᱛᱟᱦᱮᱱ ᱠᱟᱱᱟ᱾ ᱧᱮᱞ ᱥᱟᱶᱛᱮ ᱟᱸᱡᱚᱢ ᱥᱟᱸᱜᱮ ᱠᱮᱫᱟ ᱵᱚ ᱡᱮ ᱠᱷᱮᱨᱣᱟᱞ ᱥᱚᱨᱮᱱᱟᱜ ᱩᱭᱦᱟᱹᱨ ᱟᱹᱪᱩᱨ ᱫᱚ ᱢᱮᱱᱟᱜᱼᱟ, ᱡᱟᱦᱟᱸ ᱯᱨᱚᱛᱮᱠ ᱟᱛᱳ ᱠᱷᱚᱱ ᱵᱟᱡᱟᱨ ᱥᱚᱦᱚᱨ ᱱᱟᱜᱟᱨ ᱫᱷᱟᱹᱵᱤᱡ ᱡᱮᱢᱚᱱ ᱮᱰᱩᱠᱮᱥᱚᱱ ᱥᱮᱠᱴᱚᱨ ᱛᱮ ᱥᱟᱱᱟᱢ ᱦᱚᱲ ᱥᱤᱠᱷᱱᱟᱹᱛᱚᱜ ᱢᱟᱵᱚ᱾ ᱪᱮᱫᱟᱜ ᱥᱮ ᱵᱟᱝ ᱥᱤᱠᱷᱱᱟᱹᱛ ᱵᱮᱜᱚᱨ ᱪᱮᱫ ᱦᱚᱸ ᱵᱟᱝ ᱞᱟᱦᱟᱜᱼᱟ ᱟᱨ ᱟᱵᱚᱣᱟᱜ ᱥᱟᱶᱛᱟ ᱞᱟᱦᱟ ᱥᱮᱫ ᱵᱟᱝ ᱞᱟᱦᱟᱜᱼᱟ᱾ ᱥᱟᱶ ᱥᱟᱶᱛᱮ ᱥᱟᱱᱟᱢ ᱥᱟᱶᱛᱟ ᱥᱮ ᱜᱟᱶᱛᱟ ᱨᱮ ᱡᱟᱦᱟᱸ ᱢᱮᱱᱟᱜᱼᱟ, ᱚᱱᱟ ᱜᱟᱶᱛᱟ ᱠᱚ ᱦᱤᱨᱤᱡ ᱯᱟᱹᱥᱤᱨ ᱜᱟᱶᱛᱟ ᱢᱤᱫ ᱛᱮ ᱢᱤᱫ ᱰᱟᱦᱟᱨ ᱛᱮ ᱛᱟᱲᱟᱢ ᱨᱮᱱᱟᱜ ᱫᱤᱥ ᱦᱩᱫᱤᱥᱮ ᱮᱢ ᱠᱮᱫᱟ ᱛᱮᱦᱮᱧ ᱡᱷᱟᱲᱜᱨᱟᱢ ᱞᱳᱠᱥᱚᱵᱷᱟ ᱠᱮᱱᱫᱨᱚ ᱨᱤᱱᱤᱡ ᱮᱢᱯᱤ ᱠᱟᱞᱤᱯᱚᱫᱚ ᱥᱚᱨᱮᱱ ᱥᱮ ᱠᱷᱮᱨᱣᱟᱞ ᱥᱚᱨᱮᱱ᱾ ᱡᱷᱟᱲᱜᱨᱟᱢ ᱠᱷᱚᱱ ᱩᱯᱮᱱᱫᱨᱚ ᱦᱮᱢᱵᱨᱚᱢ, ᱴᱨᱟᱭᱤᱵᱽ ᱴᱤᱵᱷᱤ᱾